ᱡᱚᱦᱟᱨ, ᱥᱟᱹᱜᱩᱱ ᱥᱮᱛᱟᱜ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ, ᱚᱱᱟ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱱᱚᱣᱟ ᱫᱩᱱᱤᱭᱟᱹ ᱫᱷᱟᱹᱨᱛᱤ ᱨᱮ ᱛᱤᱥᱚᱜ ᱦᱚᱸ ᱢᱟᱹᱱᱢᱤ ᱠᱟᱛᱮᱫ ᱟᱞᱚᱢ ᱜᱚᱨᱚᱵᱟ᱾ ᱴᱟᱠᱟ ᱯᱩᱭᱥᱟᱹ, ᱫᱷᱚᱱ ᱫᱚᱣᱞᱚᱛ, ᱱᱚᱣᱟ ᱪᱮᱛᱟᱱ ᱨᱮ ᱛᱤᱥᱚᱜ ᱦᱚᱸ ᱜᱚᱨᱚᱵ ᱟᱞᱚᱢ ᱟᱹᱜᱩᱭᱟ᱾ ᱡᱩᱫᱤ ᱱᱚᱣᱟ ᱪᱮᱛᱟᱱ ᱨᱮ ᱜᱚᱨᱚᱵ ᱮᱢ ᱟᱹᱜᱩᱭᱟ, ᱛᱟᱦᱚᱞᱮ ᱠᱷᱮᱞ ᱫᱚ ᱡᱚᱠᱷᱚᱱ ᱛᱚᱠᱷᱚᱱ ᱯᱟᱞᱴᱟᱣ ᱫᱟᱲᱮᱭᱟᱜᱼᱟ᱾ ᱟᱵᱚ ᱥᱟᱱᱟᱢ ᱢᱟᱹᱱᱢᱤ ᱠᱚᱜᱮ ᱱᱚᱣᱟ ᱫᱩᱱᱤᱭᱟᱹ ᱫᱷᱟᱹᱨᱛᱤ ᱨᱮᱱ ᱡᱟᱦᱟᱸᱭ ᱜᱮ ᱢᱮᱱᱟᱜ ᱵᱚᱱᱟ, ᱟᱵᱚ ᱥᱠᱩᱞ ᱵᱚᱱ ᱥᱮᱱ ᱟᱠᱟᱱᱟ, ᱥᱠᱩᱞ ᱨᱮ ᱡᱚᱠᱷᱚᱱ ᱯᱨᱮᱭᱟᱨ ᱵᱟ ᱯᱨᱟᱨᱛᱷᱚᱱᱟ ᱞᱟᱭᱤᱱ ᱨᱮᱵᱚᱱ ᱛᱤᱸᱜᱩᱱᱟ, ᱚᱠᱚᱭ ᱥᱟᱢᱟᱝ ᱨᱮ ᱛᱤᱸᱜᱩ ᱟᱠᱟᱱᱟ, ᱩᱱᱤ ᱡᱩᱫᱤ ᱢᱤᱫ ᱫᱷᱟᱣ ᱱᱚᱣᱟᱭ ᱯᱷᱤᱞᱟ ᱡᱮ ᱤᱧ ᱫᱚ ᱢᱟᱲᱟᱝ ᱨᱮ ᱢᱤᱱᱟᱹᱧᱟ, ᱤᱧ ᱫᱚ ᱢᱟᱲᱟᱝ ᱨᱮᱜᱤᱧ ᱛᱟᱦᱮᱱᱟ, ᱚᱱᱠᱟ ᱫᱚ ᱵᱟᱝ ᱦᱩᱭᱩᱜᱼᱟ ᱜᱟᱛᱮ ᱠᱚ᱾ ᱡᱩᱫᱤ ᱚᱱᱟ ᱞᱟᱭᱤᱱ ᱜᱮ ᱡᱩᱫᱤ ᱵᱚᱱ ᱩᱞᱴᱟᱹ ᱜᱚᱫ ᱠᱟᱜᱼᱟ, ᱡᱟᱦᱟᱸᱭ ᱯᱟᱹᱪᱷᱞᱟᱹ ᱨᱤᱱᱤᱡ ᱦᱚᱸᱭ ᱢᱟᱲᱟᱝ ᱫᱟᱲᱮᱭᱟᱜᱼᱟ᱾ ᱛᱟᱦᱞᱮ ᱵᱚᱱ ᱵᱩᱡᱷᱟᱹᱣ ᱫᱟᱲᱮᱭᱟᱜ ᱠᱟᱱᱟ, ᱢᱟᱹᱱᱢᱤ ᱡᱤᱭᱚᱱ ᱨᱮ ᱴᱟᱠᱟ ᱯᱩᱭᱥᱟᱹ, ᱫᱷᱚᱱ ᱫᱚᱣᱞᱚᱛ ᱛᱟᱦᱮᱸ ᱠᱟᱛᱮᱫ ᱦᱚᱸ ᱛᱤᱥ ᱵᱮᱥᱤ ᱜᱚᱨᱚᱵ ᱵᱟᱝ ᱜᱟᱱᱚᱜᱼᱟ᱾ ᱜᱚᱨᱚᱵ ᱞᱮᱱᱠᱷᱟᱱ ᱠᱤᱱᱛᱩ ᱚᱱᱟ ᱥᱠᱩᱞ ᱨᱮᱭᱟᱜ ᱞᱟᱭᱤᱱ ᱞᱮᱠᱟᱜᱮ ᱩᱞᱟᱹᱴ ᱯᱟᱞᱟᱴ ᱛᱮᱫᱚ ᱵᱮᱥᱤ ᱫᱤᱱ ᱵᱟᱝ ᱞᱟᱜᱟᱜᱼᱟ᱾ ᱚᱱᱠᱟᱱᱟᱜ ᱜᱮ ᱢᱤᱫᱴᱟᱝ ᱠᱷᱩᱵ ᱤᱱᱴᱟᱨᱮᱥᱴᱤᱝ ᱠᱟᱹᱦᱱᱤ ᱛᱟᱞᱟᱛᱤᱧ ᱵᱩᱡᱷᱟᱹᱣ ᱟᱵᱚᱱᱟ ᱱᱚᱣᱟ ᱫᱩᱱᱤᱭᱟᱹ ᱨᱮᱭᱟᱜ ᱢᱟᱱᱮ ᱠᱷᱮᱞ ᱪᱮᱫ ᱞᱮᱠᱟ ᱦᱩᱭᱩᱜᱼᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱠᱷᱮᱞ ᱪᱮᱫ ᱞᱮᱠᱟ ᱦᱩᱭᱩᱜᱼᱟ᱾ ᱛᱚ ᱪᱚᱞᱚ ᱛᱟᱦᱞᱮ ᱵᱮᱥᱤ ᱵᱟᱝ ᱫᱮᱨᱤ ᱠᱟᱛᱮ ᱜᱚᱞᱯᱚ ᱵᱚᱱ ᱟᱨᱟᱢᱵᱚ ᱞᱮᱜᱮ᱾ ᱱᱚᱣᱟ ᱜᱚᱞᱯᱚ ᱠᱷᱩᱵ ᱤᱱᱴᱟᱨᱮᱥᱴᱤᱝ ᱟᱨ ᱡᱤᱵᱚᱱ ᱨᱮ ᱟᱭᱢᱟ ᱥᱤᱠᱷᱱᱟᱹᱛ ᱮ ᱮᱢ ᱫᱟᱲᱮᱭᱟᱵᱚᱱᱟ ᱜᱟᱛᱮ ᱠᱚ᱾ ᱪᱚᱞᱚ ᱛᱟᱦᱞᱮ ᱜᱚᱞᱯᱚ ᱵᱚᱱ ᱥᱴᱟᱨᱴ ᱞᱮᱜᱮ᱾ ᱜᱚᱞᱯᱚ ᱫᱚ ᱱᱚᱜᱼᱚ ᱱᱚᱝᱠᱟᱱᱟᱜ ᱢᱤᱫᱴᱟᱝ ᱜᱷᱚᱴᱚᱱᱟ ᱠᱟᱱᱟ᱾ ᱢᱤᱫᱴᱟᱝ ᱵᱟᱹᱦᱩ ᱡᱟᱢᱟᱭ ᱨᱤᱥᱮᱱᱴ ᱟᱹᱠᱤᱱᱟᱜ ᱵᱟᱯᱞᱟ ᱦᱩᱭ ᱠᱟᱱᱟ᱾ ᱵᱟᱯᱞᱟ ᱦᱩᱭ ᱛᱟᱭᱚᱢ ᱠᱤᱪᱷᱩ ᱫᱤᱱ ᱯᱚᱨᱮ ᱜᱮ, ᱢᱤᱫ ᱥᱚᱯᱛᱟ ᱜᱟᱱ ᱯᱚᱨᱮ ᱜᱮ, ᱮᱵᱟᱨ ᱵᱟᱹᱦᱩ ᱡᱟᱢᱟᱭ ᱛᱤᱠᱤᱱ ᱵᱮᱲᱟ ᱫᱟᱠᱟ ᱠᱤᱱ ᱡᱚᱢᱮᱫ ᱛᱟᱦᱮᱸᱫ᱾ ᱮᱵᱟᱨ ᱫᱟᱠᱟ ᱡᱚᱢ ᱥᱚᱢᱚᱭ ᱯᱟᱥᱮ ᱨᱤᱱᱤᱡ ᱢᱤᱫᱴᱟᱝ ᱵᱷᱤᱠᱟᱨᱤ ᱦᱮᱡ ᱠᱟᱛᱮᱫ ᱠᱷᱩᱵ ᱠᱚᱨᱩᱱ ᱚᱵᱚᱥᱛᱟ ᱨᱮ ᱢᱮᱱᱟᱭᱟ᱾ ᱠᱚᱨᱩᱱ ᱚᱵᱚᱥᱛᱟ ᱨᱮ ᱛᱟᱦᱮᱸ ᱠᱟᱛᱮ ᱢᱮᱛᱟ ᱠᱤᱱ ᱠᱟᱱᱟᱭ ᱡᱮ, "ᱠᱟᱹᱴᱤᱡ ᱡᱚᱢᱟᱜ ᱤᱢᱟᱹᱧ ᱵᱤᱱ, ᱫᱚᱢᱮ ᱨᱮᱸᱜᱮᱡ ᱟᱠᱟᱫᱤᱧᱟ, 2 ᱫᱤᱱ 3 ᱫᱤᱱ ᱠᱷᱚᱡ ᱵᱟᱹᱧ ᱡᱚᱢ ᱟᱠᱟᱜᱼᱟ, ᱟᱹᱰᱤ ᱠᱚᱥᱴᱚ ᱨᱮ ᱢᱤᱱᱟᱹᱧᱟ, ᱠᱟᱹᱴᱤᱡ ᱡᱚᱢᱟᱜ ᱮᱢᱟᱹᱧ ᱵᱤᱱ᱾ ᱮᱵᱟᱨ ᱩᱱᱤ ᱡᱟᱦᱟᱸᱭ ᱩᱱᱤ ᱡᱟᱢᱟᱭ ᱦᱚᱲᱮ ᱛᱟᱦᱮᱸ ᱠᱟᱱᱟ, ᱡᱚᱢ ᱥᱚᱢᱚᱭ ᱦᱮᱡ ᱠᱟᱛᱮ ᱫᱚᱢᱮ ᱨᱟᱹᱜᱤᱭᱮᱱᱟ᱾ ᱩᱱᱤ ᱡᱟᱦᱟᱸᱭ ᱵᱷᱤᱠᱟᱨᱤ ᱦᱚᱲᱮ ᱦᱮᱡ ᱞᱮᱱᱟ ᱥᱮ ᱡᱟᱦᱟᱸᱭ ᱨᱮᱸᱜᱮᱡ ᱦᱚᱲᱮ ᱦᱮᱡ ᱞᱮᱱᱟ, ᱟᱹᱰᱤ ᱟᱹᱲᱤᱥ ᱯᱷᱟᱹᱲᱤᱥ ᱮ ᱮᱜᱮᱨ ᱠᱮᱫᱮ ᱛᱮ ᱚᱸᱰᱮ ᱠᱷᱚᱡ ᱮ ᱞᱟᱜᱟ ᱤᱫᱤ ᱠᱮᱫᱮᱭᱟ᱾ ᱮᱵᱟᱨ ᱜᱟᱛᱮ ᱠᱚ, ᱠᱤᱪᱷᱩ ᱫᱤᱱ ᱯᱚᱨᱮ ᱟᱹᱠᱤᱱᱟᱜ ᱥᱟᱢᱤ ᱥᱛᱨᱤ ᱢᱚᱫᱽᱫᱷᱮ ᱦᱚᱸ ᱡᱷᱚᱜᱽᱲᱟ ᱡᱷᱟᱹᱴᱤ ᱦᱩᱭᱮᱱ ᱛᱟᱹᱠᱤᱱᱟ᱾ ᱡᱷᱚᱜᱽᱲᱟ ᱡᱷᱟᱹᱴᱤ ᱦᱩᱭ ᱯᱚᱨᱮ ᱩᱱᱠᱤᱱᱟᱜ ᱰᱤᱵᱷᱳᱨᱥ ᱦᱩᱭᱮᱱᱟ, ᱢᱟᱱᱮ ᱠᱤᱱ ᱟᱞᱟᱫᱟᱭᱮᱱᱟ᱾ ᱟᱞᱟᱫᱟᱭᱮᱱ ᱠᱷᱟᱡ ᱩᱱᱤ ᱡᱟᱦᱟᱸᱭ ᱟᱡ ᱵᱟᱹᱦᱩᱭ ᱛᱟᱦᱮᱸ ᱠᱟᱱᱟ, ᱩᱱᱤ ᱫᱚ ᱟᱡ ᱵᱟᱵᱟ ᱚᱲᱟᱜ ᱮ ᱪᱟᱞᱟᱣᱮᱱᱟ᱾ ᱮᱵᱟᱨ ᱠᱤᱪᱷᱩ ᱫᱤᱱ ᱯᱚᱨᱮ, ᱠᱤᱪᱷᱩ ᱢᱟᱥ, ᱠᱤᱪᱷᱩ ᱵᱚᱪᱷᱚᱨ ᱯᱚᱨᱮ, ᱮᱵᱟᱨ ᱩᱱᱤ ᱡᱟᱦᱟᱸᱭ ᱵᱟᱹᱦᱩ ᱠᱩᱲᱤ ᱜᱤᱫᱽᱨᱟᱹᱭ ᱛᱟᱦᱮᱸ ᱠᱟᱱᱟ, ᱩᱱᱤ ᱟᱡ ᱵᱟᱵᱟ ᱫᱚ ᱟᱨᱦᱚᱸ ᱢᱤᱫᱴᱷᱮᱡ ᱡᱟᱢᱟᱭ ᱠᱮᱫᱮᱭᱟ᱾ ᱮᱵᱟᱨ ᱠᱮᱥ ᱫᱚ ᱱᱚᱝᱠᱟᱭᱮᱱᱟ ᱜᱟᱛᱮ ᱠᱚ, ᱮᱵᱟᱨ ᱡᱟᱦᱟᱸ ᱨᱮ ᱡᱟᱢᱟᱭ ᱠᱮᱫᱮᱭᱟ, ᱡᱟᱦᱟᱸ ᱡᱟᱢᱟᱭ ᱚᱲᱟᱜ ᱫᱤᱛᱤᱭᱚ ᱵᱟᱨᱮ ᱡᱟᱢᱟᱭᱮᱱᱟ, ᱚᱸᱰᱮ ᱫᱚ ᱟᱨᱦᱚᱸ ᱠᱤᱥᱟᱹᱬ ᱚᱲᱟᱜ, ᱟᱹᱰᱤ ᱠᱤᱥᱟᱹᱬ ᱦᱚᱲ ᱴᱷᱮᱡ ᱮ ᱡᱟᱢᱟᱭ ᱠᱮᱫᱮᱭᱟ᱾ ᱮᱵᱟᱨ ᱵᱷᱟᱜᱽᱜᱚ ᱪᱚᱠᱨᱚ ᱧᱮᱞ ᱛᱟᱵᱚᱱ ᱯᱮ, ᱪᱮᱫ ᱠᱟ ᱟᱹᱪᱩᱨᱚᱜᱼᱟ ᱢᱤᱫᱴᱟᱝ ᱡᱤᱭᱚᱱ ᱨᱮᱜᱮ᱾ ᱮᱨᱯᱚᱨᱮ ᱚᱱᱠᱟ ᱜᱮ ᱟᱨᱦᱚᱸ ᱯᱨᱟᱭ 1 ᱵᱚᱪᱷᱚᱨ, 2 ᱵᱚᱪᱷᱚᱨ ᱯᱚᱨᱮ ᱩᱱᱤ ᱱᱟᱣᱟ ᱡᱟᱢᱟᱭ ᱴᱷᱮᱡ, ᱡᱟᱦᱟᱸᱭ ᱴᱷᱮᱡ ᱮ ᱡᱟᱢᱟᱭᱮᱱᱟ, ᱚᱸᱰᱮ ᱟᱨᱦᱚᱸ ᱚᱱᱮ ᱚᱱᱠᱟ ᱢᱤᱫᱴᱟᱝ ᱥᱤᱪᱩᱭᱮᱥᱚᱱ ᱜᱮ ᱵᱮᱱᱟᱣ ᱮᱱᱟ ᱠᱟᱱᱟ᱾ ᱩᱱ ᱥᱚᱢᱚᱭ ᱚᱱᱟ, ᱢᱟᱱᱮ ᱛᱤᱠᱤᱱ ᱵᱮᱲᱟ ᱜᱮ ᱩᱱᱠᱤᱱ ᱦᱚᱸ ᱫᱟᱠᱟ ᱠᱤᱱ ᱡᱚᱢᱮᱫ ᱛᱟᱦᱮᱸᱫ᱾ ᱫᱟᱠᱟ ᱡᱚᱢ ᱥᱚᱢᱚᱭ ᱮᱵᱟᱨ ᱚᱱᱠᱟ ᱜᱮ ᱟᱨ ᱢᱤᱫᱴᱟᱝ ᱢᱟᱱᱮ ᱵᱷᱤᱠᱟᱨᱤ ᱦᱮᱡ ᱠᱟᱛᱮᱫ ᱟᱹᱠᱤᱱ ᱴᱷᱮᱡ ᱮ ᱞᱟᱹᱭ ᱟᱹᱠᱤᱱ ᱠᱟᱱᱟ ᱡᱮ, "ᱠᱟᱹᱴᱤᱡ ᱪᱩᱞᱩᱝ ᱡᱚᱢᱟᱜ ᱮᱢᱟᱹᱧ ᱵᱤᱱ, 2-3 ᱫᱤᱱ ᱫᱷᱚᱨᱮ ᱠᱷᱚᱡ ᱟᱹᱰᱤ ᱠᱚᱥᱴᱚ ᱨᱮ ᱢᱤᱱᱟᱹᱧᱟ, 2-3 ᱫᱤᱱ ᱠᱷᱚᱡ ᱵᱟᱹᱧ ᱡᱚᱢ ᱟᱠᱟᱜᱼᱟ, ᱟᱹᱰᱤ ᱠᱚᱥᱴᱚ ᱨᱮ ᱢᱤᱱᱟᱹᱧᱟ᱾" ᱮᱵᱟᱨ ᱩᱱᱤ ᱡᱟᱦᱟᱸᱭ ᱫᱤᱛᱤᱭᱚ ᱡᱟᱢᱟᱭᱴᱟᱜ ᱮ ᱛᱟᱦᱮᱸ ᱠᱟᱱ ᱛᱟᱭᱟ, ᱩᱱᱤ ᱢᱮᱛᱟᱭ ᱠᱟᱱᱟ, ᱞᱟᱹᱭᱟᱭ, "ᱵᱷᱤᱠᱟᱨᱤ ᱮᱢᱟᱭ ᱢᱮ, ᱡᱚᱢᱟᱜ ᱮᱢᱟᱭ ᱢᱮ, ᱟᱞᱟᱝ ᱫᱚ ᱵᱟᱝᱠᱷᱟᱡ ᱟᱨ ᱠᱟᱹᱴᱤᱡ ᱯᱚᱨᱮ ᱞᱟᱝ ᱡᱚᱢᱟ᱾" ᱛᱚ ᱜᱟᱛᱮ ᱠᱚ, ᱡᱚᱠᱷᱚᱱ ᱩᱱᱤ ᱵᱟᱹᱦᱩᱴᱟᱜ ᱮᱢᱮ ᱪᱟᱞᱟᱣ ᱠᱟᱱᱟ, ᱧᱮᱞ ᱛᱮᱜᱮ ᱚᱵᱟᱠ, ᱚᱵᱟᱠ ᱠᱟᱛᱮᱫ ᱟᱡᱟᱜ ᱢᱮᱫ ᱠᱷᱚᱡ ᱢᱮᱫ ᱫᱟᱜ ᱡᱚᱨᱚᱭᱮᱱ ᱛᱟᱭᱟ ᱩᱱᱤ ᱵᱟᱹᱦᱩ᱾ ᱪᱤᱠᱟᱹᱛᱮ ᱢᱮᱫ ᱫᱟᱜ ᱡᱚᱨᱚᱭᱮᱱ ᱛᱟᱭᱟ? ᱮᱠᱪᱩᱭᱮᱞᱤ ᱩᱱᱤ ᱫᱚ ᱡᱟᱦᱟᱸᱭ ᱵᱷᱤᱠᱟᱨᱤ ᱦᱮᱡ ᱞᱮᱱᱟ, ᱩᱱᱤ ᱫᱚ ᱢᱟᱲᱟᱝ ᱟᱡᱤᱡ ᱡᱟᱢᱟᱭ ᱠᱟᱱᱟᱭ᱾ ᱚᱱᱟ ᱧᱮᱞ ᱠᱟᱛᱮᱫ, ᱮᱵᱟᱨ ᱚᱱᱟ ᱧᱮᱞ ᱠᱟᱛᱮᱫ ᱢᱮᱫ ᱠᱷᱚᱡ ᱢᱮᱫ ᱫᱟᱜ ᱡᱚᱨᱚ ᱠᱟᱛᱮᱫ ᱟᱡ ᱫᱤᱛᱤᱭᱚ ᱡᱟᱢᱟᱭᱮ ᱢᱮᱛᱟᱭ ᱠᱟᱱᱟ, "ᱦᱤᱡᱩᱜ ᱢᱮ, ᱢᱤᱫᱴᱟᱝ ᱟᱥᱪᱚᱨᱡᱚᱡᱚᱱᱚᱠ ᱢᱤᱫᱴᱟᱝ ᱜᱷᱚᱴᱚᱱᱟᱧ ᱞᱟᱹᱭᱟᱢ ᱠᱟᱱᱟ᱾" ᱟᱫᱚᱭ ᱢᱮᱛᱟᱭ ᱠᱟᱱᱟ, "ᱪᱮᱫ ᱜᱷᱚᱴᱚᱱᱟ?" ᱞᱟᱹᱭᱟ, "ᱜᱷᱚᱴᱚᱱᱟ ᱫᱚ ᱦᱩᱭᱩᱜ ᱠᱟᱱᱟ, ᱱᱩᱜᱼᱩᱭ ᱡᱟᱦᱟᱸᱭ ᱱᱤᱛᱚᱜ ᱟᱵᱚ ᱥᱟᱢᱟᱝ ᱨᱮ ᱡᱟᱦᱟᱸᱭ ᱠᱚᱠᱚᱭ ᱨᱩᱯ ᱛᱮ ᱦᱮᱡ ᱟᱠᱟᱱᱟᱭ, ᱱᱩᱭ ᱫᱚ ᱱᱤᱭᱟᱹ ᱢᱟᱲᱟᱝ ᱤᱧᱤᱡ ᱡᱟᱢᱟᱭ ᱠᱟᱱᱟᱭ᱾" ᱮᱵᱟᱨ ᱚᱱᱟ ᱠᱟᱛᱷᱟ ᱟᱸᱡᱚᱢ ᱠᱟᱛᱮᱫ ᱩᱱᱤ ᱡᱟᱦᱟᱸᱭ ᱟᱡᱤᱡ ᱫᱤᱛᱤᱭᱚ ᱡᱟᱢᱟᱭ ᱛᱟᱦᱮᱸ ᱠᱟᱱᱟ, ᱩᱱᱤ ᱦᱚᱸᱭ ᱞᱟᱹᱭᱮᱜᱼᱟ, "ᱟᱢ ᱦᱚᱸ ᱛᱟᱦᱚᱞᱮ ᱟᱸᱡᱚᱢ ᱢᱮ, ᱢᱤᱫᱴᱟᱝ ᱟᱥᱪᱚᱨᱡᱚᱡᱚᱱᱚᱠ ᱢᱤᱫᱴᱟᱝ ᱜᱷᱚᱴᱚᱱᱟ ᱟᱢᱤᱧ ᱞᱟᱹᱭᱟᱢ ᱠᱟᱱᱟ᱾" ᱞᱟᱹᱭ, "ᱤᱧ ᱫᱩᱧ ᱵᱟᱰᱟᱭᱟ, ᱠᱟᱨᱚᱱ ᱱᱤᱭᱟᱹ ᱢᱟᱲᱟᱝ ᱨᱮ ᱡᱟᱦᱟᱸᱭ ᱵᱷᱤᱠᱟᱹᱨᱤ ᱛᱟᱦᱮᱸ ᱠᱟᱱᱟ, ᱩᱱᱤ ᱫᱚ ᱤᱧ ᱜᱮ ᱠᱟᱹᱱᱟᱹᱧ᱾ ᱤᱧ ᱜᱮ ᱟᱹᱵᱤᱱ ᱴᱷᱮᱱ ᱢᱤᱫ ᱫᱷᱟᱣ ᱦᱤᱞᱳᱜ ᱱᱚᱝᱠᱟ ᱠᱚᱨᱩᱱ ᱚᱵᱚᱥᱛᱷᱟ ᱨᱮᱜᱮ ᱪᱟᱞᱟᱣ ᱠᱟᱛᱮᱫ ᱟᱹᱵᱤᱱ ᱴᱷᱮᱡ ᱠᱷᱚᱡ ᱤᱧ ᱡᱚᱢᱟᱜ ᱤᱧ ᱠᱷᱚᱭ ᱞᱮᱜᱼᱟ᱾" ᱛᱚ ᱱᱚᱜᱼᱚ ᱱᱚᱝᱠᱟᱱᱟᱜ ᱢᱤᱫᱴᱟᱝ ᱜᱷᱚᱴᱚᱱᱟᱨ ᱯᱚᱨᱤᱯᱮᱠᱠᱷᱤᱛᱮ ᱟᱵᱚ ᱥᱟᱱᱟᱢ ᱦᱚᱲ ᱜᱮᱵᱚᱱ ᱵᱩᱡᱷᱟᱹᱣ ᱫᱟᱲᱮᱭᱟᱜ ᱠᱟᱱᱟ ᱡᱮ ᱴᱟᱠᱟ ᱯᱩᱭᱥᱟᱹ ᱨᱮᱭᱟᱜ ᱜᱚᱨᱚᱵᱽ ᱫᱚ ᱵᱮᱥᱤ ᱫᱤᱱ ᱫᱚ ᱵᱟᱝ ᱛᱟᱦᱮᱱᱟ᱾ ᱴᱟᱠᱟ ᱯᱩᱭᱥᱟᱹ ᱛᱮ ᱡᱟᱦᱟᱸᱭ ᱠᱚ ᱜᱚᱨᱚᱵᱟ, ᱩᱱᱠᱩᱣᱟᱜ ᱱᱟᱜᱟᱢ ᱥᱮ ᱟᱜᱟᱢ ᱡᱩᱫᱤ ᱵᱚᱱ ᱧᱮᱞᱟ, 90% ᱦᱚᱲᱟᱜ ᱜᱮ ᱠᱤᱱᱛᱩ ᱞᱟᱹᱭᱟᱠᱚ ᱥᱮ ᱢᱤᱫᱴᱟᱝ ᱠᱟᱛᱷᱟ ᱨᱮ ᱢᱮᱱᱟᱜᱼᱟ, "ᱟᱭᱳ ᱵᱟᱵᱟ ᱠᱚᱨᱢᱮᱨ ᱯᱷᱚᱞ ᱜᱤᱫᱽᱨᱟᱹ ᱠᱚ ᱵᱷᱳᱜᱟ᱾" ᱚᱱᱟ ᱠᱷᱟᱹᱛᱤᱨ ᱱᱤᱭᱟᱹ ᱡᱤᱣᱤᱫ ᱡᱤᱵᱚᱱ ᱨᱮᱜᱮ ᱟᱵᱚ ᱥᱟᱱᱟᱢ ᱦᱚᱲ ᱜᱮ ᱱᱚᱣᱟ ᱵᱚᱱ ᱵᱩᱡᱷᱟᱹᱣ ᱢᱟ ᱡᱮ ᱴᱟᱠᱟ ᱯᱩᱭᱥᱟᱹ ᱛᱟᱦᱮᱸ ᱮᱱᱟ ᱢᱟᱱᱮ ᱡᱮ ᱡᱷᱚᱛᱚ ᱠᱤᱪᱷᱩ, ᱚᱱᱟ ᱫᱚ ᱵᱟᱝᱟ᱾ ᱴᱟᱠᱟ ᱯᱩᱭᱥᱟᱹ ᱢᱮᱱᱟᱜ ᱛᱟᱢ ᱨᱮᱦᱚᱸ ᱢᱟᱹᱱᱢᱤ ᱫᱚ ᱢᱟᱹᱱᱢᱤ ᱦᱤᱥᱟᱹᱵ ᱛᱮᱜᱮ ᱟᱢ ᱥᱟᱱᱟᱢ ᱦᱚᱲ ᱠᱚᱜᱮ ᱵᱩᱡᱷᱟᱹᱣ ᱠᱚᱢ᱾ ᱠᱟᱨᱚᱱ ᱡᱷᱚᱛᱚ ᱫᱩᱱᱤᱭᱟᱹ ᱫᱷᱟᱹᱨᱛᱤ ᱨᱮᱭᱟᱜ ᱠᱷᱮᱞ ᱦᱩᱭᱩᱜ ᱠᱟᱱᱟ ᱪᱚᱴ ᱪᱟᱸᱫᱳᱣᱟᱜ ᱠᱷᱮᱞ᱾ ᱛᱤᱱ ᱠᱷᱚᱡ ᱦᱤᱨᱳ ᱠᱷᱚᱡ ᱮ ᱡᱤᱨᱳ ᱜᱚᱫ ᱠᱟᱢᱟ, ᱚᱱᱟ ᱫᱚ ᱟᱵᱚ ᱦᱚᱸ ᱵᱟᱵᱚᱱ ᱵᱩᱡᱷᱟᱹᱣ ᱫᱟᱲᱮᱭᱟᱜᱼᱟ᱾ ᱠᱤᱱᱛᱩ ᱟᱵᱚᱣᱟᱜ ᱦᱟᱛ ᱨᱮ ᱪᱮᱫ ᱢᱮᱱᱟᱜᱼᱟ? ᱟᱵᱚᱣᱟᱜ ᱦᱟᱛ ᱨᱮᱜᱮ ᱟᱵᱚᱣᱟᱜ ᱡᱷᱚᱛᱚ ᱠᱤᱪᱷᱩ ᱢᱮᱱᱟᱜᱼᱟ᱾ ᱟᱵᱚ ᱠᱚᱨᱢᱚ ᱛᱟᱞᱟ ᱛᱮᱜᱮ ᱱᱚᱝᱠᱟᱱᱟᱜ ᱡᱤᱱᱤᱥ ᱵᱚᱱ ᱠᱚᱨᱟᱣᱟ, ᱡᱟᱛᱮ ᱟᱵᱚ ᱪᱮᱛᱟᱱ ᱨᱮ ᱚᱦᱚᱝᱠᱟᱨ ᱵᱳᱫᱷ ᱟᱞᱚ ᱦᱤᱡᱩᱜ ᱢᱟ᱾ ᱯᱨᱚᱜᱨᱮᱥᱤᱵᱷ ᱢᱟᱱᱚᱥᱤᱠᱚᱛᱟ ᱫᱚ ᱚᱵᱚᱥᱥᱳᱭ ᱛᱟᱦᱮᱸ ᱫᱚᱨᱠᱟᱨ᱾ ᱯᱨᱚᱜᱨᱮᱥᱤᱵᱷ ᱡᱟᱦᱟᱸᱭ ᱡᱩᱫᱤ ᱪᱮᱛᱟᱱ ᱥᱮᱫ ᱨᱟᱠᱟᱵ ᱨᱮᱭᱟᱜ ᱞᱟᱞᱚᱪ ᱵᱟᱝ ᱛᱟᱦᱮᱱ ᱛᱟᱭᱟ, ᱛᱟᱦᱚᱞᱮ ᱛᱚ ᱢᱟᱹᱱᱢᱤ ᱢᱟ ᱢᱤᱫ ᱡᱟᱭᱜᱟ ᱨᱮᱜᱮ ᱠᱚ ᱛᱟᱦᱮᱱᱟ᱾ ᱡᱟᱭᱦᱳᱠ, ᱱᱚᱣᱟ ᱦᱩᱰᱤᱧ ᱦᱩᱰᱤᱧ ᱠᱟᱹᱦᱱᱤ ᱟᱵᱚᱣᱟᱜ ᱡᱤᱵᱚᱱ ᱨᱮ ᱟᱭᱢᱟ ᱢᱟᱨᱟᱝ ᱥᱤᱠᱷᱱᱟᱹᱛ ᱮ ᱮᱢ ᱫᱟᱲᱮᱭᱟᱵᱚᱱᱟ᱾ ᱠᱟᱨᱚᱱ ᱴᱟᱠᱟ ᱯᱩᱭᱥᱟᱹ ᱨᱮᱭᱟᱜ ᱜᱚᱨᱚᱵ ᱛᱮ ᱢᱟᱹᱱᱢᱤ ᱟᱠᱚᱣᱟᱜ ᱟᱜᱟᱢ ᱟᱨ ᱱᱟᱜᱟᱢ ᱡᱷᱚᱛᱚ ᱜᱮᱠᱚ ᱦᱤᱲᱤᱧ ᱪᱟᱵᱟᱭᱟ᱾ ᱚᱱᱟ ᱠᱷᱟᱹᱛᱤᱨ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱧᱮᱧᱮᱞᱤᱭᱟᱹ ᱜᱟᱛᱮ ᱵᱚᱭᱦᱟ ᱢᱤᱥᱤ ᱠᱚ ᱴᱷᱮᱱ ᱟᱨᱫᱟᱥ, ᱡᱟᱦᱟᱸ ᱠᱚ ᱞᱟᱹᱭᱟ ᱦᱤᱭᱩᱢᱮᱱ ᱞᱟᱭᱤᱯᱷ, ᱦᱤᱭᱩᱢᱮᱱ ᱞᱟᱭᱤᱯᱷ ᱫᱚ ᱢᱤᱫᱴᱟᱝ ᱢᱟᱱᱮ ᱵᱚᱸᱜᱟ ᱵᱩᱨᱩᱣᱟᱜ ᱞᱟᱭᱤᱯᱷ ᱠᱟᱱᱟ᱾ ᱟᱵᱚ ᱪᱮᱫ ᱠᱟᱛᱮ ᱵᱚᱱ ᱯᱟᱞᱚᱱᱟ, ᱚᱱᱟ ᱫᱚ ᱟᱵᱚ ᱴᱷᱮᱡ᱾ ᱠᱤᱱᱛᱩ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱧᱮᱧᱮᱞᱤᱭᱟᱹ ᱵᱚᱭᱦᱟ ᱢᱤᱥᱤ ᱜᱟᱛᱮ ᱠᱚᱴᱷᱮᱱ ᱱᱤᱭᱟᱹ ᱜᱮ ᱵᱟᱨᱛᱟᱭ ᱮᱢᱟ, ᱚᱛᱤᱛ ᱟᱞᱚᱢ ᱦᱤᱲᱤᱧ ᱛᱟᱢᱟ, ᱢᱟᱹᱱᱢᱤ ᱞᱮᱠᱟ ᱢᱟᱹᱱᱢᱤ ᱛᱟᱦᱮᱱ ᱢᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱠᱟᱹᱦᱱᱤ ᱪᱮᱫ ᱞᱮᱠᱟ ᱯᱮ ᱵᱩᱡᱷᱟᱹᱣᱮᱫᱼᱟ, ᱵᱟᱞᱮ ᱵᱩᱡᱷᱟᱹᱣ ᱫᱟᱲᱮᱭᱟᱜ ᱠᱟᱱᱟ᱾ ᱛᱚ ᱡᱩᱫᱤ ᱵᱷᱟᱹᱜᱤ ᱯᱮ ᱵᱩᱡᱷᱟᱹᱣ ᱠᱷᱟᱡ ᱫᱚ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱹᱦᱱᱤ ᱯᱨᱚᱛᱛᱮᱠ ᱢᱚᱨᱱᱤᱝ ᱥᱮ ᱯᱨᱚᱛᱛᱮᱠ ᱥᱮᱛᱟᱜ ᱦᱤᱡᱩᱜᱼᱟ᱾ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱥᱟᱵᱥᱠᱨᱟᱭᱤᱵ ᱞᱮᱠᱷᱟᱡ ᱠᱷᱟᱨᱟᱯ ᱫᱚ ᱵᱟᱝ ᱦᱩᱭᱩᱜ ᱛᱟᱵᱚᱱᱟ᱾ ᱛᱚ ᱱᱚᱝᱠᱟᱱᱟᱜ ᱢᱳᱴᱤᱵᱷᱮᱥᱚᱱ ᱠᱟᱹᱦᱱᱤ ᱯᱨᱚᱛᱛᱮᱠ ᱢᱚᱨᱱᱤᱝ ᱧᱟᱢ ᱞᱟᱹᱜᱤᱫ ᱱᱚᱣᱟ ᱪᱮᱱᱮᱞ ᱯᱷᱚᱞᱳᱭ ᱛᱟᱵᱚᱱ ᱯᱮ᱾ ᱟᱨ ᱫᱩᱱᱤᱭᱟᱹ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱟᱨ ᱫᱩᱱᱤᱭᱟᱹ ᱨᱮᱱ ᱮᱴᱟᱜ ᱦᱚᱲᱟᱜ ᱠᱷᱩᱥᱤ ᱛᱮ ᱟᱵᱚ ᱦᱚᱸ ᱠᱟᱹᱴᱤᱡ ᱵᱚᱱ ᱠᱷᱩᱥᱤᱜ ᱢᱟ᱾ ᱟᱨ ᱟᱵᱚ ᱵᱚᱱ ᱠᱷᱩᱥᱤ ᱞᱮᱱ ᱠᱷᱟᱡ ᱫᱚ ᱟᱵᱚᱭᱤᱡ ᱢᱟᱨᱟᱝ ᱵᱩᱨᱩ, ᱡᱟᱦᱮᱨ ᱟᱭᱳ ᱩᱱᱠᱩ ᱦᱚᱸᱠᱚ ᱠᱩᱥᱤᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱫᱩᱱᱤᱭᱟᱹ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱟᱨ ᱠᱟᱹᱴᱤᱡ ᱪᱩᱞᱩᱝ ᱠᱷᱩᱥᱤ ᱵᱚᱱ ᱯᱟᱥᱱᱟᱣ ᱢᱟ᱾ ᱥᱟᱱᱟᱢ ᱠᱚᱜᱮ ᱡᱚᱦᱟᱨ᱾